ᱮᱠᱥᱤᱰᱮᱱᱴ ᱦᱩᱭ ᱠᱟᱱᱟ ᱱᱚᱰᱮ, ᱢᱟᱨᱩᱛᱤ ᱛᱮ ᱢᱤᱫ ᱦᱚᱲ ᱠᱚ ᱛᱟᱦᱮᱱ ᱠᱟᱫᱮᱭᱟ᱾ ᱫᱟᱹᱲᱤᱭᱟᱹ ᱠᱚᱭᱚᱜ ᱠᱟᱛᱮ ᱥᱮ ᱮᱠᱫᱚᱢ ᱱᱩᱱᱟᱹᱜ ᱠᱷᱟᱨᱟᱯ ᱤᱧ ᱦᱚᱸ ᱱᱤᱛᱚᱜ ᱤᱧ ᱴᱷᱤᱠᱟᱹᱭᱮᱫᱟ ᱥᱮ, ᱢᱚᱛᱞᱚᱵ ᱱᱤᱛᱚᱜ ᱠᱷᱚᱱ ᱫᱚ ᱟᱫᱚ ᱵᱟᱹᱧ ᱦᱚᱭᱚ ᱵᱟᱲᱟᱜᱼᱟ, ᱢᱚᱛᱞᱚᱵ ᱠᱤ ᱯᱩᱨᱟᱹ ᱵᱟᱹᱧ ᱴᱨᱤᱢᱟ, ᱦᱟᱞᱠᱟ ᱯᱷᱟᱞᱠᱟ ᱫᱚᱧ ᱫᱚᱦᱚ ᱠᱟᱜ ᱜᱮᱭᱟ᱾ ᱟᱨ ᱱᱤᱛᱚᱜ ᱤᱧ ᱪᱟᱞᱟᱜ ᱠᱟᱱᱟ ᱵᱟᱸᱥᱫᱟ ᱥᱮᱱ, ᱪᱤᱠᱟᱹᱛᱮ ᱤᱧ ᱟᱨ ᱛᱤᱧ ᱠᱤᱱ ᱦᱮᱡ ᱟᱠᱟᱱᱟ᱾ ᱥᱮᱛᱟᱜ ᱩᱱᱠᱤᱱ ᱤᱫᱤ ᱦᱚᱴᱚ ᱞᱮᱫ ᱠᱤᱱ ᱛᱟᱦᱮᱱᱟ, ᱩᱱᱠᱤᱱ ᱥᱩᱨ ᱛᱮᱠᱤᱱ ᱪᱟᱞᱟᱣ ᱞᱮᱱ ᱛᱟᱦᱮᱱᱟ ᱯᱮᱲᱟ ᱚᱲᱟᱜ, ᱟᱨ ᱟᱹᱰᱤ ᱞᱚᱜᱚᱱ ᱠᱤᱱ ᱨᱩᱣᱟᱹᱲ ᱮᱱᱟ᱾ ᱯᱟᱞᱮ ᱛᱮᱦᱮᱧᱟᱜ ᱵᱷᱤᱰᱤᱭᱳ ᱥᱮ ᱵᱮᱱᱟᱣ ᱦᱚᱸ ᱵᱟᱝ ᱵᱮᱱᱟᱣ ᱠᱟᱱᱟ᱾ ᱤᱧᱟᱹᱜ ᱜᱟᱹᱰᱤ ᱢᱟ ᱠᱷᱟᱨᱟᱯ ᱜᱮᱭᱟ, ᱛᱚ ᱢᱟᱢᱟ ᱛᱟᱠᱚᱣᱟᱜ ᱢᱮᱱᱟᱜᱼᱟ᱾ ᱱᱚᱣᱟ ᱨᱮᱦᱚᱸ ᱟᱹᱰᱤᱜᱟᱱ ᱠᱟᱹᱢᱤ ᱠᱚ ᱵᱟᱹᱠᱤ ᱢᱮᱱᱟᱜᱼᱟ, ᱡᱚ ᱠᱤ ᱯᱨᱚᱵᱞᱮᱢᱮᱫ ᱜᱮᱭᱟ᱾ ᱱᱚᱛᱮ ᱱᱚᱣᱟ ᱢᱮᱱᱟᱜᱼᱟ, ᱱᱚᱛᱮ ᱞᱚᱜᱚᱱ ᱥᱮᱞᱯᱷ ᱛᱮ ᱵᱟᱭ ᱠᱟᱹᱢᱤᱭᱮᱫᱟ᱾ ᱛᱚ ᱟᱯᱮ ᱠᱚ ᱥᱟᱢᱱᱮ ᱨᱮᱜᱮ ᱴᱨᱟᱭ ᱦᱩᱭ ᱞᱮᱱᱜᱮ, ᱥᱮᱞᱯᱷ ᱛᱮ ᱥᱴᱟᱨᱴᱚᱜᱼᱟ ᱥᱮ ᱵᱟᱝᱜᱮ᱾ ᱱᱤᱛᱚᱜ ᱫᱚ ᱥᱴᱟᱨᱴᱚᱜ ᱠᱟᱱᱟ᱾ ᱡᱟᱦᱟᱸ ᱛᱤᱥ ᱜᱮ ᱟᱯᱮ ᱯᱮ ᱫᱮᱠᱷᱟᱣ ᱯᱮ, ᱚᱱᱟ ᱫᱚ ᱥᱴᱟᱨᱴᱚᱜ ᱜᱮᱭᱟ᱾ ᱞᱩᱡᱽ ᱨᱮᱜᱮ ᱫᱩᱞᱟᱜ ᱦᱩᱭᱩᱜᱼᱟ, ᱪᱤᱠᱟᱹᱛᱮ ᱱᱚᱣᱟ ᱨᱮ ᱯᱮᱴᱨᱳᱞ ᱦᱚᱸ ᱵᱟᱹᱱᱩᱜᱼᱟ᱾ ᱟᱪᱪᱷᱟ, ᱵᱚᱞᱮ ᱱᱩᱠᱤᱱ ᱦᱚᱸ ᱟᱪᱟᱱᱚᱠ ᱜᱮ ᱤᱱᱟᱹ ᱛᱮᱜᱮ ᱱᱩᱠᱤᱱ ᱯᱷᱳᱱ ᱠᱮᱜᱼᱟ ᱠᱤ ᱦᱤᱡᱩᱜ ᱢᱮ ᱢᱮᱱᱛᱮ, ᱞᱟᱦᱟ ᱠᱷᱚᱱ ᱦᱚᱸ ᱵᱟᱹᱠᱤᱱ ᱞᱟᱹᱭᱫᱟ ᱠᱤ ᱫᱮᱡᱚᱜ ᱠᱟᱱᱟᱞᱤᱧ, ᱦᱤᱡᱩᱜ ᱢᱮ ᱦᱟᱸᱜ ᱱᱤᱱᱟᱹᱜ ᱵᱟᱡᱮ ᱛᱮ ᱢᱮᱱᱛᱮ᱾ ᱟᱨ ᱠᱟᱹᱢᱤ ᱫᱚ ᱚᱱᱛᱮ ᱨᱮ ᱵᱷᱤᱰᱤᱭᱳ ᱟᱯᱞᱳᱰᱤᱝ ᱦᱚᱸ ᱢᱮᱱᱟᱜ ᱛᱤᱧᱟᱹ, ᱥᱤᱭᱟᱹ ᱥᱤᱢᱟ ᱵᱷᱤᱰᱤᱭᱳ ᱢᱤᱫ ᱫᱤᱱ ᱪᱷᱟᱰᱟ ᱢᱤᱫ ᱫᱤᱱ ᱦᱤᱡᱩᱜᱼᱟ᱾ ᱱᱚᱰᱮ ᱫᱚ ᱤᱱᱟᱹ ᱠᱟᱛᱷᱟ ᱜᱤᱧ ᱞᱟᱹᱭᱮᱫ ᱛᱟᱦᱮᱱᱟ ᱠᱤ ᱟᱹᱵᱤᱱ ᱪᱮᱫᱟᱜ ᱞᱟᱦᱟᱨᱮ ᱤᱧ ᱵᱟᱹᱵᱤᱱ ᱯᱷᱳᱱᱟᱹᱧ ᱠᱟᱱᱟ? ᱛᱟᱲᱟᱢ ᱛᱮᱵᱤᱱ ᱦᱮᱡ ᱠᱟᱱᱟ ᱛᱚ ᱛᱟᱲᱟᱢ ᱛᱮᱜᱮ ᱛᱟᱦᱚᱞᱮ ᱪᱟᱞᱟᱜ ᱵᱤᱱ᱾ ᱟᱫᱚ ᱠᱟᱹᱡ ᱟᱯᱞᱳᱰ ᱨᱮ ᱛᱟᱦᱮᱸ ᱠᱟᱱ ᱛᱟᱦᱮᱱᱟ, ᱚᱱᱟ ᱛᱮᱞᱤᱧ ᱢᱮᱛᱟᱭ ᱠᱟᱱᱟ ᱱᱚᱰᱮ ᱜᱮ ᱛᱟᱦᱮᱱ ᱵᱤᱱ, ᱤᱧ ᱫᱚᱧ ᱪᱟᱞᱟᱜ ᱠᱟᱱᱟ ᱚᱱᱛᱮ ᱟᱯᱞᱳᱰ ᱠᱟᱛᱮ ᱦᱤᱡᱩᱜ ᱠᱟᱱᱟ᱾ ᱮᱠᱥᱤᱰᱮᱱᱴ ᱦᱩᱭ ᱠᱟᱱᱟ ᱱᱚᱰᱮ, ᱢᱟᱨᱩᱛᱤ ᱛᱮ ᱢᱤᱫ ᱦᱚᱲ ᱠᱚ ᱛᱟᱦᱮᱱ ᱠᱟᱫᱮᱭᱟ᱾ ᱟᱹᱰᱤ ᱵᱷᱚᱭᱚᱝᱠᱚᱨ᱾ ᱜᱟᱹᱰᱤ ᱠᱚ ᱵᱮᱥ ᱴᱷᱤᱠ ᱛᱮ ᱞᱟᱜᱟ ᱛᱟᱵᱚᱱ ᱯᱮ᱾ ᱱᱩᱭ ᱫᱚ ᱥᱟᱭᱠᱮᱞ ᱛᱮ ᱠᱩᱴᱟᱹᱣ ᱟᱠᱟᱫᱮᱭᱟ, ᱢᱚᱛᱞᱚᱵ ᱱᱩᱱᱟᱹᱜ ᱵᱷᱚᱭᱚᱝᱠᱚᱨ ᱥᱮ, ᱢᱚᱛᱞᱚᱵ ᱡᱟᱦᱟᱸ ᱠᱟᱴᱟ ᱛᱟᱦᱮᱸ ᱠᱟᱱ ᱛᱟᱭᱟ, ᱡᱚᱡᱚᱢ ᱠᱟᱴᱟ ᱯᱩᱨᱟᱹ ᱨᱟᱹᱯᱩᱫ ᱩᱛᱟᱹᱨ ᱟᱠᱟᱱᱟ᱾ ᱨᱟᱹᱯᱩᱫ ᱢᱟᱱᱮ ᱯᱩᱨᱟᱹ ᱡᱟᱝ ᱠᱚᱦᱚᱸ ᱯᱩᱨᱟᱹ ᱮᱠᱫᱚᱢ ᱜᱟᱹᱰᱤᱡ ᱩᱛᱟᱹᱨ ᱟᱠᱟᱱᱟ, ᱩᱱᱟᱹᱜ ᱵᱷᱚᱭᱚᱝᱠᱚᱨ᱾ ᱢᱟᱨᱩᱛᱤ ᱛᱮ ᱦᱩᱭ ᱟᱠᱟᱱᱟ, ᱢᱚᱛᱞᱚᱵ ᱪᱤᱠᱟᱹᱛᱮ ᱦᱩᱭᱱᱟ ᱤᱧ ᱢᱟ ᱱᱤᱛᱚᱜ ᱜᱮ ᱡᱟᱥᱴ ᱤᱧ ᱦᱤᱡᱩᱜ ᱠᱟᱱᱟ᱾ ᱡᱟᱦᱟᱸ ᱛᱤᱨᱮᱜᱮ ᱱᱚᱝᱠᱟ ᱡᱤᱱᱤᱥ ᱤᱧ ᱧᱮᱞᱟ ᱥᱮ, ᱢᱚᱛᱞᱚᱵ ᱦᱚᱲᱢᱚ ᱠᱚ ᱮᱠᱫᱚᱢ ᱨᱩᱢᱩᱧ ᱩᱛᱟᱹᱨᱚᱜᱼᱟ, ᱛᱷᱟᱨᱛᱷᱟᱨᱟᱣ ᱩᱛᱟᱹᱨᱚᱜᱼᱟ, ᱢᱚᱛᱞᱚᱵ ᱠᱤ ᱮᱠᱥᱤᱰᱮᱱᱴ ᱢᱟᱱᱮ ᱫᱚ ᱮᱱᱛᱮ ᱨᱮᱦᱚᱸ ᱱᱩᱭ ᱫᱚ ᱩᱱᱟᱹᱜ ᱡᱟᱹᱥᱛᱤ ᱫᱚ ᱵᱟᱝ, ᱡᱟᱦᱟᱸᱭ ᱠᱚ ᱯᱩᱨᱟᱹ ᱦᱟᱛᱟᱝ ᱠᱚ ᱩᱰᱩᱠ ᱩᱛᱟᱹᱨᱚᱜ ᱛᱟᱠᱚᱣᱟ ᱩᱱᱠᱩ ᱫᱚ ᱟᱨᱦᱚᱸ ᱵᱷᱚᱭᱚᱝᱠᱚᱨ ᱧᱮᱞᱚᱜ ᱛᱟᱠᱚᱣᱟ᱾ ᱯᱩᱞᱤᱥ ᱠᱚᱫᱚ ᱠᱚ ᱯᱷᱳᱱ ᱟᱠᱟᱫ ᱠᱚᱣᱟ, ᱞᱮᱠᱤᱱ ᱠᱚ ᱦᱤᱡᱩᱜ ᱠᱟᱱᱟ ᱞᱚᱜᱚᱱ ᱜᱮ ᱦᱟᱸᱜ᱾ ᱪᱮᱫ ᱯᱮ ᱞᱟᱹᱭ? Half litre. ᱥᱩᱱᱩᱢ ᱩᱱᱟᱹᱜ ᱢᱮᱦᱮᱝᱜᱟ ᱠᱟᱱᱟ ᱥᱮ, ᱫᱩᱞ ᱦᱚᱸ ᱮᱠᱫᱚᱢ ᱪᱮᱫ ᱮᱢ ᱞᱟᱹᱭᱟ᱾ ᱮᱢᱵᱩᱞᱮᱱᱥ ᱦᱮᱡ ᱠᱟᱱᱟ, ᱠᱚ ᱤᱫᱤᱭᱮ ᱠᱟᱱᱟ᱾ ᱯᱩᱨᱟᱹ ᱡᱟᱢ ᱜᱮᱭᱟ ᱱᱤᱛᱚᱜ ᱫᱚ᱾ ᱪᱤᱠᱟᱹᱛᱮ? ᱤᱧᱟᱹᱜ ᱵᱷᱤᱰᱤᱭᱳ ᱦᱚᱸ ᱞᱚᱜᱚᱱ ᱵᱟᱝ ᱟᱯᱞᱳᱰᱚᱜ ᱠᱟᱱᱟ ᱟᱨ ᱦᱟᱱᱛᱮ ᱠᱷᱚᱱ ᱨᱤᱢᱤᱞ ᱞᱮᱠᱟ ᱟᱹᱰᱤ ᱵᱷᱚᱭᱚᱝᱠᱚᱨ ᱜᱮ, ᱛᱚ ᱚᱱᱟ ᱦᱮᱡ ᱦᱚᱸ ᱫᱟᱲᱮᱭᱟᱜᱼᱟ᱾ ᱟᱨ ᱤᱧ ᱛᱮᱜᱮ ᱨᱟᱹᱜᱤᱜ ᱠᱟᱱᱟ ᱢᱚᱱᱮ ᱵᱟᱲᱟᱭ ᱫᱟᱹᱧ᱾ ᱪᱮᱫᱟᱜ ᱟᱹᱰᱤ ᱜᱷᱟᱹᱲᱤᱡ ᱜᱮ ᱦᱩᱭᱱᱟ ᱱᱚᱰᱮ᱾ ᱚᱱᱛᱮ ᱨᱮ ᱮᱠᱥᱤᱰᱮᱱᱴ ᱦᱩᱭ ᱠᱟᱱ ᱛᱟᱦᱮᱱᱟ, ᱚᱱᱮ ᱚᱸᱰᱮ᱾ ᱢᱤᱫᱴᱟᱝ ᱦᱚᱲ ᱠᱚ ᱨᱚᱯᱚᱜ ᱠᱟᱫᱟ, ᱯᱩᱨᱟᱹ ᱠᱟᱴᱟ ᱮᱠᱫᱚᱢ ᱜᱷᱟᱹᱲᱤ ᱞᱮᱠᱟ ᱜᱮ ᱮᱠᱫᱚᱢ᱾ ᱱᱩᱠᱩ ᱫᱚᱠᱚ ᱵᱟᱲᱟᱭ ᱠᱟᱱᱟ, ᱟᱯᱮ ᱜᱮ ᱵᱟᱯᱮ ᱵᱟᱲᱟᱭ᱾ ᱱᱤᱛᱚᱜ ᱤᱧ ᱧᱮᱞ ᱟᱹᱜᱩ ᱠᱮᱫᱮᱭᱟ ᱦᱚᱲ᱾ ᱚᱠᱟ ᱨᱤᱱᱤᱡ ᱠᱟᱱ ᱪᱚ, ᱢᱤᱥᱛᱨᱤᱭᱟ ᱛᱚ ᱞᱟᱹᱭᱟ ᱠᱚ᱾ ᱫᱟᱠᱟ ᱞᱩ ᱢᱮ ᱫᱩ ᱞᱚᱜᱚᱱ ᱫᱩ, ᱟᱹᱰᱤ ᱡᱳᱨ ᱨᱮᱸᱜᱮᱡ ᱠᱟᱱᱟ᱾ ᱛᱮᱦᱮᱧ ᱵᱟᱲᱟᱭᱟᱢ, ᱚᱸᱰᱮ ᱵᱟᱸᱥᱫᱟ ᱨᱮ ᱯᱩᱨᱟᱹ ᱮᱠᱥᱤᱰᱮᱱᱴ ᱦᱩᱭ ᱠᱟᱱᱟ᱾ ᱯᱩᱨᱟᱹ ᱮᱠᱫᱚᱢ ᱡᱟᱝ ᱠᱩᱲᱩ ᱪᱟᱵᱟ ᱟᱠᱟᱱ ᱛᱮ, ᱩᱱᱟᱹᱜ ᱵᱷᱚᱭᱚᱝᱠᱚᱨ ᱮᱠᱥᱤᱰᱮᱱᱴ᱾ ᱵᱳᱞᱮᱨᱳ ᱟᱨ ᱥᱟᱭᱠᱮᱞ᱾ ᱯᱩᱨᱟᱹ ᱱᱚᱰᱮ ᱠᱟᱴᱟ ᱠᱷᱚᱱ ᱱᱚᱣᱟ ᱡᱟᱦᱟᱸ ᱠᱟᱴᱟ ᱠᱟᱱ ᱛᱟᱢᱟ, ᱡᱚᱡᱚᱢ ᱠᱟᱴᱟ, ᱯᱩᱨᱟᱹ ᱮᱠᱫᱚᱢ ᱤᱭᱟᱹ ᱩᱰᱩᱠ ᱩᱛᱟᱹᱨ ᱟᱠᱟᱱᱟ, ᱪᱮᱫ ᱠᱚ ᱞᱟᱹᱭᱟ, ᱦᱟᱰᱰᱤ, ᱦᱮᱸ᱾ ᱵᱷᱚᱭᱚᱝᱠᱚᱨ᱾ ᱚᱱᱠᱟ, ᱚᱱᱠᱟᱱ ᱠᱚᱫᱚ ᱤᱧ ᱫᱚ ᱫᱚᱭᱚᱜ ᱜᱮ ᱩᱛᱟᱹᱨ᱾ ᱥᱚᱠᱛᱚᱧ ᱫᱚᱱ ᱠᱮᱜᱼᱟ᱾ ᱥᱩᱧᱡᱤᱛ ᱫᱚ ᱫᱮᱠᱷᱟᱣ ᱫᱚ ᱤᱭᱟᱹ ᱚᱱᱮ ᱜᱚᱱᱫᱨᱚᱯᱩᱨ ᱜᱟᱰᱟ ᱴᱷᱮᱱ᱾ ᱛᱤᱠᱤᱱ ᱨᱮᱭᱟᱜ ᱫᱟᱠᱟ ᱱᱤᱛᱚᱜ ᱚᱱᱟ ᱡᱚᱢ ᱦᱩᱭᱩᱜ ᱠᱟᱱᱟ᱾ ᱱᱚᱣᱟ ᱫᱚ ᱠᱤᱨᱤᱧ ᱪᱟᱣᱞᱮ ᱠᱟᱱᱟ᱾ ᱟᱞᱮ ᱥᱮ ᱠᱩᱱᱟᱹᱢᱤ ᱨᱮᱫᱚ ᱵᱟᱠᱚ ᱦᱮᱰᱮᱡᱟ ᱦᱩᱲᱩ, ᱚᱱᱟ ᱠᱷᱟᱹᱛᱤᱨ ᱛᱮ ᱟᱞᱮ ᱵᱟᱞᱮ ᱦᱮᱰᱮᱡ ᱞᱮᱫ ᱛᱟᱦᱮᱱᱟ, ᱚᱱᱟ ᱛᱮ ᱪᱟᱣᱞᱮ ᱞᱮ ᱦᱟᱛᱟᱣ ᱞᱮᱫ ᱛᱟᱦᱮᱱᱟ᱾ ᱛᱚ ᱚᱱᱟ ᱪᱟᱣᱞᱮ ᱜᱮᱞᱮ ᱡᱚᱢᱮᱫᱟ ᱱᱤᱛᱚᱜ ᱫᱚ᱾ ᱵᱟᱦ, I love this gravy. ᱤᱧ ᱫᱚ ᱱᱚᱝᱠᱟᱱᱟᱜ ᱩᱛᱩ ᱥᱮ ᱟᱹᱰᱤ ᱡᱟᱹᱥᱛᱤᱧ ᱠᱩᱥᱤᱭᱟᱜᱼᱟ, ᱵᱟᱲᱟᱭᱟᱢ ᱥᱮ ᱵᱟᱝ ᱜᱮ? ᱵᱟᱲᱟᱭ ᱜᱮᱭᱟ᱾ ᱛᱚ ᱱᱚᱣᱟᱴᱟᱜ ᱩᱛᱩ ᱢᱮᱱᱟᱜᱼᱟ, ᱥᱟᱶᱛᱮ ᱢᱮᱱᱟᱜᱼᱟ ᱱᱩᱭ ᱫᱚ ᱠᱟᱱᱟᱭ ᱵᱤᱞᱟᱹᱛᱤ ᱨᱟᱯᱟᱜ᱾ ᱪᱟᱴᱱᱤ ᱠᱟᱱᱟ᱾ ᱵᱤᱞᱟᱹᱛᱤ ᱪᱟᱴᱱᱤ᱾ ᱟᱹᱰᱤ ᱢᱚᱡᱟ ᱵᱩᱡᱷᱟᱹᱜᱼᱟ ᱜᱩᱞᱜᱩᱞᱟᱹ ᱥᱟᱞᱟᱜ ᱪᱟᱴᱱᱤ ᱡᱚᱢ᱾ ᱦᱮᱸ? ᱢᱟᱥᱮ ᱥᱮ ᱤᱧᱤᱧ ᱜᱮᱞᱟᱭ ᱛᱟᱞᱟᱝ, ᱢᱟᱥᱮ ᱥᱮ ᱤᱧᱤᱧ ᱜᱮᱞᱟᱭ᱾ ᱮᱢᱟᱢ ᱠᱟᱹᱱᱟᱹᱧ᱾ ᱵᱷᱟᱜᱮ ᱜᱮ ᱵᱩᱡᱷᱟᱹᱜ ᱠᱟᱱᱟ᱾ ᱫᱚᱦᱚ ᱠᱟᱜ ᱛᱟᱞᱟᱝ ᱢᱮ᱾ ᱡᱚᱢ ᱦᱩᱭᱩᱜᱼᱟ ᱫᱷᱤᱱᱟᱹᱝ᱾ ᱩᱱᱤ ᱫᱚ ᱵᱟᱭ ᱫᱮᱡ ᱫᱟᱲᱮᱭᱟᱜᱼᱟ᱾ ᱜᱚᱴᱟ ᱨᱮᱞ ᱜᱟᱹᱰᱤ ᱨᱮ ᱫᱮᱡ ᱟᱹᱜᱩ ᱟᱠᱟᱱᱟ ᱱᱩᱭ ᱦᱚᱸ᱾ ᱛᱤᱱᱟᱹᱜ ᱵᱷᱤᱲ ᱨᱮ ᱮᱠᱫᱚᱢ᱾ ᱠᱚ ᱴᱷᱮᱞᱟᱣ ᱛᱮᱢ ᱫᱮᱡ ᱠᱮᱫᱮᱭᱟ᱾ ᱫᱚᱢ ᱵᱷᱤᱲ ᱛᱟᱦᱮᱸ ᱠᱟᱱᱟ ᱵᱟᱥ᱾ ᱟᱨᱠᱤ ᱮᱠᱫᱚᱢ ᱵᱟᱭ ᱫᱮᱡ ᱦᱚᱪᱚ ᱟᱢ ᱛᱚ ᱜᱟᱹᱰᱤ ᱫᱚ ᱞᱟᱜᱟᱭ ᱟᱠᱟᱫ᱾ ᱦᱳᱭ, ᱚᱱᱟ ᱨᱮᱞ ᱜᱟᱹᱰᱤ ᱠᱚᱨᱮ ᱫᱚ ᱚᱱᱠᱟ᱾ ᱱᱚᱣᱟ ᱫᱚ ᱵᱟᱥ ᱠᱟᱱ ᱫᱚ, ᱦᱮᱸ? ᱜᱚᱴᱟ ᱱᱤ ᱪᱮᱱᱱᱟᱭ, ᱚᱱᱟ ᱠᱮᱨᱞᱟ ᱫᱟᱬᱟ ᱟᱹᱜᱩ ᱠᱮᱭᱟ ᱮᱠᱫᱚᱢ ᱚᱱᱟ ᱜᱟᱹᱰᱤ ᱛᱮ᱾ ᱪᱮᱫᱟᱜ ᱵᱟᱝ? ᱩᱱᱤ ᱠᱩᱢᱟᱹᱝ ᱮ ᱢᱮᱛᱟᱹᱧ ᱠᱟᱱᱟ, ᱞᱟᱹᱭ ᱫᱤᱞᱤᱯ ᱟᱡ ᱢᱟ ᱵᱟᱭ ᱫᱮᱡ ᱫᱟᱲᱮᱭᱟᱜ ᱠᱟᱱᱟ, ᱜᱚᱦᱚᱲ ᱫᱮᱡ ᱠᱮᱫᱟ᱾ ᱟᱢ ᱵᱟᱵᱟ ᱵᱟᱭ ᱛᱚ ᱡᱚᱢ ᱦᱩᱭ ᱞᱮᱱᱜᱮ, ᱤᱱᱟᱹ ᱯᱚᱨᱮ ᱠᱟᱛᱷᱟ ᱦᱩᱭᱩᱜᱼᱟ ᱢᱤᱫ ᱜᱷᱟᱹᱲᱤᱡ ᱯᱚᱨᱮ ᱦᱟᱸᱜ᱾ ᱟᱨᱚ ᱫᱟᱜ ᱦᱮᱡ ᱮᱱᱟ ᱠᱷᱟᱹᱞᱤ᱾ ᱫᱟᱜ ᱦᱚᱸ ᱱᱤᱛᱚᱜ ᱜᱮ ᱦᱮᱡ ᱛᱟᱦᱮᱸ ᱠᱟᱱᱟ᱾ ᱢᱤᱫ ᱜᱷᱟᱹᱲᱤᱡ ᱨᱮᱜᱮ ᱟᱹᱰᱤ ᱵᱷᱟᱹᱜᱤ ᱵᱚᱱ ᱦᱮᱡ ᱮᱱᱟ, ᱦᱮᱸ, ᱞᱚᱜᱚᱱ ᱫᱷᱟᱨᱟ᱾ ᱞᱚᱦᱚᱫ ᱪᱟᱵᱟ ᱠᱚᱜᱼᱟ ᱞᱮ ᱦᱩᱱᱟᱹᱝ᱾ ᱟᱨ ᱱᱤᱛᱚᱜ ᱤᱧᱟᱹᱜ ᱫᱟᱠᱟ ᱦᱚᱸ ᱵᱮᱥ ᱴᱷᱤᱠ ᱵᱟᱹᱧ ᱡᱚᱢ ᱩᱴᱷᱟᱹᱣ ᱠᱟᱱᱟ᱾ ᱟᱨ ᱫᱟᱜ ᱯᱮ ᱧᱮᱞ ᱮᱫᱟ ᱮᱠᱫᱚᱢ ᱡᱷᱚᱢ ᱡᱷᱚᱢ, ᱡᱷᱚᱢ ᱡᱷᱚᱢ᱾ ᱱᱚᱝᱠᱟ ᱡᱟᱭᱜᱟ ᱨᱤᱧ ᱫᱩᱲᱩᱵ ᱞᱮᱱᱟ, ᱯᱩᱨᱟᱹᱧ ᱞᱚᱦᱚᱫ ᱮᱱᱟ ᱱᱚᱛᱮ ᱫᱚ ᱟᱫᱷᱟ ᱫᱚ᱾ ᱪᱮᱫ GTS ᱱᱚᱛᱮ ᱜᱮ ᱦᱤᱡᱩᱜ ᱠᱟᱱ ᱛᱟᱦᱮᱱᱟ, ᱱᱤᱛᱚᱜ ᱜᱮ ᱠᱟᱹᱡ ᱫᱟᱜ ᱥᱞᱳ ᱧᱚᱜ ᱠᱮᱭᱟ᱾ ᱭᱟ, ᱱᱚᱰᱮ ᱫᱚ ᱪᱤᱠᱟᱹ ᱛᱤᱧ ᱯᱟᱨᱚᱢᱚᱜᱼᱟ? ᱚᱠᱚᱭ ᱱᱚᱰᱮ ᱫᱚᱦᱚ ᱠᱮᱭᱟ? ᱞᱚᱦᱚᱫ ᱦᱚᱪᱚ ᱠᱤᱫᱤᱧ ᱜᱮᱭᱟ ᱠᱚ ᱤᱧ ᱦᱚᱸ᱾ ᱫᱮ, ᱫᱟᱜ ᱫᱮᱥᱮ, ᱫᱟᱜ ᱫᱮᱥᱮ᱾ ᱵᱷᱟᱹᱜᱤ ᱟᱹᱰᱤ ᱴᱟᱭᱤᱢ ᱨᱮᱞᱮ ᱥᱮᱴᱮᱨ ᱮᱱᱟ, ᱵᱟᱠᱷᱟᱱ ᱫᱚᱞᱮ ᱞᱚᱦᱚᱫ ᱪᱟᱵᱟ ᱠᱚᱜᱼᱟ ᱦᱩᱱᱟᱹᱝ᱾ ᱟᱨ ᱪᱮᱫ ᱤᱧ ᱢᱮᱛᱟ ᱯᱮᱭᱟ, ᱱᱚᱣᱟ ᱫᱟᱜ ᱠᱚ ᱟᱹᱥᱩᱲ ᱵᱟᱲᱟ ᱠᱟᱛᱮ ᱵᱚᱱ ᱧᱟᱯᱟᱢᱟ, ᱦᱮᱸ, ᱵᱷᱟᱹᱜᱤ ᱪᱮᱦᱨᱟ ᱵᱚᱱ ᱠᱟᱛᱷᱟᱜᱼᱟ᱾ ᱱᱚᱣᱟ ᱫᱚ ᱤᱧ ᱵᱟᱵᱟ ᱞᱟᱹᱜᱤᱫ᱾ ᱩᱱᱤ ᱞᱟᱹᱭᱟ ᱠᱤ ᱤᱧ ᱫᱟᱜ ᱜᱮ ᱵᱟᱹᱧ ᱧᱩᱭᱟ, ᱛᱮᱦᱮᱧ ᱫᱚ ᱟᱹᱰᱤ ᱡᱟᱹᱥᱛᱤᱧ ᱧᱩ ᱠᱮᱜᱼᱟ, ᱟᱨᱦᱚᱸᱧ ᱧᱩᱭᱟ᱾ ᱫᱟᱠᱟ ᱫᱟᱜ ᱵᱟᱢ ᱧᱩ ᱞᱟᱹᱜᱤᱫ᱾ ᱛᱤᱱᱟᱹᱜ ᱡᱟᱹᱥᱛᱤᱧ ᱧᱩ ᱠᱮᱜᱼᱟ, ᱱᱚᱣᱟ ᱢᱟ ᱢᱤᱫ ᱫᱷᱟᱣ ᱨᱤᱧ ᱧᱩ ᱪᱟᱵᱟ ᱜᱚᱫ ᱠᱮᱜᱼᱟ᱾ ᱭᱟ, ᱧᱩ ᱫᱚ ᱤᱧ ᱦᱚᱸᱧ ᱧᱩ ᱫᱟᱲᱮᱭᱟᱜ ᱜᱮᱭᱟ, ᱤᱧ ᱫᱚ ᱫᱟᱠᱟ ᱜᱤᱧ ᱡᱚᱢ ᱟᱠᱟᱫᱼᱟ ᱥᱮ᱾ ᱫᱟᱠᱟ ᱡᱚᱢ ᱠᱟᱛᱮ ᱫᱚ ᱡᱟᱹᱥᱛᱤ ᱫᱟᱜ ᱫᱚ ᱵᱟᱭ ᱧᱩ ᱫᱚᱨᱠᱟᱨ, ᱚᱱᱟ ᱫᱚ ᱤᱧᱤᱧ ᱞᱟᱹᱭᱟ᱾ ᱵᱟᱠᱷᱟᱱ ᱫᱚ? ᱞᱟᱡ ᱯᱷᱩᱞᱟᱹᱜ ᱛᱟᱢᱟ᱾ ᱱᱤᱛᱚᱜ ᱢᱟ ᱫᱟᱜ ᱠᱚ ᱟᱨᱦᱚᱸ ᱡᱟᱹᱥᱛᱤ ᱤᱫᱤ ᱠᱮᱜᱼᱟ᱾ ᱱᱚᱣᱟ ᱫᱟᱜ ᱠᱚ ᱧᱮᱞ ᱠᱟᱛᱮ ᱵᱩᱡᱷᱟᱹᱜ ᱠᱟᱱᱟ ᱠᱤ ᱱᱚᱣᱟ ᱫᱟᱜ ᱫᱚ ᱱᱤᱛᱚᱜ ᱨᱮᱫᱚ ᱵᱟᱭ ᱟᱹᱥᱩᱲᱟ᱾ ᱟᱨ ᱵᱷᱟᱹᱜᱤᱭᱮᱱᱟ ᱠᱤ ᱵᱷᱤᱰᱤᱭᱳ ᱦᱚᱸ ᱟᱯᱞᱳᱰ ᱮᱱᱟ, ᱵᱟᱠᱷᱟᱱ ᱫᱚᱞᱮ ᱯᱷᱟᱥᱟᱣ ᱩᱛᱟᱹᱨ ᱠᱚᱜᱼᱟ ᱦᱩᱱᱟᱹᱝ ᱚᱱᱛᱮ ᱨᱮᱜᱮ᱾ ᱦᱮᱸ, ᱦᱮᱸ᱾ ᱱᱤᱛᱚᱜ ᱫᱚ ᱯᱟᱨᱪᱷᱟ ᱩᱛᱟᱹᱨ ᱠᱟᱜᱼᱟ ᱵᱮᱥ ᱪᱮᱦᱨᱟ᱾ ᱵᱮᱥ ᱪᱮᱦᱨᱟ ᱟᱹᱥᱩᱲ ᱠᱮᱜᱼᱟ, ᱛᱚ ᱢᱚᱱᱮ ᱵᱟᱲᱟ ᱦᱩᱭᱩᱜ ᱠᱟᱱᱟ ᱠᱤ ᱢᱮᱜᱤ ᱡᱚᱢ ᱨᱮᱭᱟᱜ ᱢᱚᱱᱮ ᱦᱚᱸ ᱵᱮᱱᱟᱜ ᱠᱟᱱᱟ᱾ ᱛᱚ ᱢᱮᱜᱤ ᱵᱟᱨᱭᱟ ᱢᱮᱱᱟᱜᱼᱟ, ᱞᱮᱠᱤᱱ ᱵᱟᱨᱭᱟ ᱢᱮᱜᱤ ᱛᱮᱫᱚ ᱵᱟᱞᱮ ᱥᱟᱴᱟᱜᱼᱟ ᱦᱟᱸᱜ, ᱟᱞᱮ ᱯᱮ ᱦᱚᱲ ᱞᱮ ᱡᱚᱢᱟ᱾ ᱵᱚᱰᱚ ᱢᱟ ᱵᱟᱭ ᱡᱚᱢᱟ, ᱪᱤᱠᱟᱹᱛᱮ ᱩᱱᱤ ᱫᱚ ᱞᱮᱸᱰᱮᱫ ᱮ ᱧᱮᱞ ᱧᱟᱢ ᱠᱚᱣᱟ᱾ ᱡᱚᱢᱟ? ᱟᱨᱮ ᱞᱟᱹᱭ ᱫᱚ ᱠᱤ ᱞᱮᱸᱰᱮᱫ ᱠᱟᱱᱟ ᱠᱚ, ᱤᱧ ᱫᱚ ᱩᱱᱠᱩ ᱵᱟᱹᱧ ᱡᱚᱢ ᱠᱚᱣᱟ᱾ ᱢᱚᱛᱞᱚᱵ ᱩᱱᱤ ᱞᱟᱹᱭᱟ ᱠᱤ ᱩᱱᱠᱩ ᱞᱮᱸᱰᱮᱫ ᱫᱚ ᱤᱧ ᱫᱚ ᱵᱟᱹᱧ ᱡᱚᱢ ᱠᱚᱣᱟ᱾ ᱮ ᱥᱤᱢ, ᱡᱚᱢ ᱢᱮ, ᱡᱚᱛᱚ ᱡᱚᱢ ᱪᱟᱵᱟᱭ ᱢᱮ ᱱᱚᱣᱟ, ᱡᱚᱛᱚ ᱡᱚᱢ ᱪᱟᱵᱟᱭ ᱢᱮ᱾ ᱟᱨᱮ ᱪᱮᱫᱟᱜ ᱱᱩᱭ ᱨᱟᱜ ᱮᱫᱟ ᱞᱟᱹᱭ ᱢᱮᱥᱮ? ᱵᱟᱦᱨᱮ ᱞᱟᱜᱟ ᱛᱩᱫ ᱠᱚᱢ ᱥᱮ ᱵᱟᱠᱷᱟᱱ᱾ ᱢᱟᱥᱮ, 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 ᱢᱟᱥᱮ᱾ ᱮ, ᱢᱟ, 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 ᱞᱟᱜᱟᱭ ᱢᱮ, ᱞᱟᱜᱟᱭ ᱢᱮ᱾ ᱱᱩᱭ ᱩᱰᱩᱠ ᱦᱚᱸ ᱟᱹᱰᱤ ᱢᱟᱨᱟᱝ ᱪᱮᱞᱮᱧᱡᱽ ᱠᱟᱱᱟ, ᱥᱟᱹᱨᱤ ᱥᱟᱹᱨᱤ᱾ ᱱᱩᱠᱩ ᱦᱟᱱᱛᱮ ᱠᱷᱩᱞᱟᱹᱣ ᱟᱠᱟᱫ ᱠᱚ᱾ ᱟᱨᱚ ᱱᱟᱛᱮ ᱦᱮᱡ ᱮᱱᱟ, ᱛᱮᱴ᱾ ᱛᱚ ᱴᱷᱤᱠ ᱜᱮᱭᱟ, ᱞᱟᱦᱟ ᱪᱟᱞᱟᱣ ᱞᱮᱱ ᱜᱤᱧ, ᱤᱱᱟᱹ ᱯᱚᱨᱮ ᱦᱮᱡ ᱠᱟᱛᱮ ᱧᱟᱯᱟᱢ ᱠᱟᱱ ᱢᱮᱜᱤ ᱦᱟᱛᱟᱣ ᱟᱹᱜᱩ ᱠᱟᱛᱮ᱾ ᱚ, ᱪᱷᱟᱰᱟᱣ ᱠᱟᱱᱟ, ᱪᱷᱟᱰᱟᱜ ᱜᱮ᱾ ᱚᱱᱟ ᱫᱚ ᱟᱨ ᱠᱟᱹᱡ ᱵᱮᱱᱟᱣ ᱫᱚᱨᱠᱟᱨᱚᱜ ᱠᱟᱱ ᱛᱟᱦᱮᱸ, ᱠᱟᱹᱡ ᱠᱚᱢ ᱧᱚᱜ ᱮᱱᱟ᱾ ᱢᱚᱛᱞᱚᱵ ᱚᱱᱟ ᱠᱷᱟᱹᱛᱤᱨ ᱜᱮ ᱰᱷᱮᱨ ᱫᱷᱟᱨᱟ ᱟᱹᱜᱩ ᱦᱩᱭ ᱞᱮᱱ ᱛᱟᱦᱮᱱᱟ, ᱞᱮᱠᱤᱱ ᱩᱱᱤ ᱯᱚᱱᱭᱟ, ᱯᱩᱱ ᱦᱚᱲ ᱯᱚᱱᱭᱟ ᱜᱮ ᱠᱷᱟᱹᱞᱤ ᱵᱮᱱᱟᱣ ᱞᱮᱭᱟ, ᱟᱨ ᱦᱩᱰᱤᱧ ᱦᱩᱰᱤᱧ ᱜᱮ ᱛᱟᱦᱮᱱᱟ᱾ ᱚᱱᱟ ᱠᱷᱟᱹᱛᱤᱨ ᱛᱮ ᱱᱚᱣᱟ ᱪᱟᱢᱚᱪ ᱞᱮ ᱦᱟᱛᱟᱣ ᱟᱹᱜᱩ ᱠᱟᱜ ᱢᱤᱫ ᱫᱤᱱ ᱵᱟᱦᱨᱮ ᱜᱚᱰᱟ ᱠᱷᱚᱱ, ᱛᱟᱠᱤ ᱪᱮᱦᱨᱟ ᱧᱚᱜ ᱡᱚᱢ ᱜᱟᱱᱚᱜ ᱢᱟ᱾ ᱫᱟᱜ ᱠᱚ ᱟᱹᱥᱩᱲ ᱵᱟᱲᱟ ᱠᱟᱛᱮ ᱥᱮ ᱱᱚᱝᱠᱟᱱᱟᱜ ᱞᱚᱞᱚ ᱞᱚᱞᱚ ᱡᱤᱱᱤᱥ ᱡᱚᱢ ᱢᱮ, ᱵᱷᱟᱹᱜᱤ ᱪᱮᱦᱨᱟ ᱵᱩᱡᱷᱟᱹᱜᱼᱟ᱾ ᱡᱮᱢᱚᱱ ᱪᱟᱭ, ᱪᱟᱭ ᱵᱮᱱᱟᱣ ᱫᱚᱨᱠᱟᱨᱚᱜ ᱠᱟᱱ ᱛᱟᱦᱮᱱᱟ᱾ ᱵᱟᱥ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱚᱱᱟᱜᱮ ᱢᱤᱫᱴᱟᱝ ᱠᱟᱛᱷᱟᱧ ᱞᱟᱹᱭ ᱟᱯᱮ ᱞᱟᱹᱜᱤᱫ ᱠᱤ ᱵᱮᱥ ᱥᱟᱺᱦᱤᱡ ᱛᱮ ᱪᱟᱹᱞᱩᱭ ᱯᱮ ᱟᱨ ᱵᱮᱥ ᱥᱟᱺᱦᱤᱡ ᱛᱮ ᱥᱚᱲᱚᱠ ᱠᱚᱨᱮ ᱯᱟᱨᱚᱢᱚᱜ ᱯᱮ, ᱵᱟᱠᱷᱟᱱ ᱫᱚ ᱧᱮᱞ ᱠᱮᱫ ᱜᱮᱯᱮ ᱚᱵᱚᱥᱛᱟ ᱪᱮᱫ ᱞᱮᱠᱟ ᱦᱩᱭᱩᱜᱼᱟ᱾ ᱢᱚᱛᱞᱚᱵ ᱮᱠ ᱮᱠ ᱥᱮᱠᱮᱱᱰ ᱨᱮ ᱰᱤᱯᱷᱟᱨᱮᱱᱴ ᱛᱟᱦᱮᱱᱟ᱾ 1 ᱥᱮᱠᱮᱱᱰ ᱡᱩᱫᱤ ᱦᱟᱱᱛᱮ ᱱᱟᱛᱮ ᱯᱩᱨᱟᱹ ᱮᱠᱫᱚᱢ ᱡᱤᱣᱤ ᱦᱚᱸ ᱪᱟᱞᱟᱣ ᱫᱟᱲᱮᱭᱟᱜᱼᱟ᱾ ᱞᱮᱠᱤᱱ ᱱᱩᱭᱟᱜ ᱫᱚ ᱡᱤᱣᱤ ᱠᱚᱫᱚ ᱵᱟᱭ ᱪᱟᱞᱟᱜ ᱛᱟᱭᱟ, ᱡᱟᱦᱟᱸ ᱞᱮᱠᱟ ᱴᱷᱤᱠᱟᱹᱜ ᱠᱟᱱᱟ᱾ ᱪᱤᱠᱟᱹᱛᱮ ᱢᱚᱛᱞᱚᱵ ᱠᱤ ᱵᱚᱦᱚᱜ ᱨᱮᱜᱮ ᱦᱟᱞᱠᱟ ᱵᱟᱡᱟᱣ ᱠᱟᱱᱟ᱾ ᱟᱨ ᱟᱹᱞᱤᱧ ᱫᱮᱠᱷᱟᱣ, ᱱᱚᱜᱼᱚ ᱱᱟ ᱠᱟᱴᱟ ᱛᱟᱭ ᱥᱮ, ᱱᱚᱜᱼᱚ ᱱᱟ ᱠᱟᱴᱟ ᱫᱚ ᱱᱚᱜᱼᱚ ᱱᱚᱰᱮ ᱡᱟᱦᱟᱸ ᱯᱳᱨᱥᱚᱱ ᱢᱮᱱᱟᱜᱼᱟ ᱥᱮ, ᱱᱚᱰᱮ ᱯᱩᱨᱟᱹ ᱜᱷᱟᱹᱰᱤᱡ ᱩᱛᱟᱹᱨ ᱟᱠᱟᱱ ᱛᱟᱭᱟ, ᱢᱚᱛᱞᱚᱵ ᱠᱤ ᱱᱚᱣᱟ ᱯᱩᱨᱟᱹ ᱟᱹᱪᱩᱨ ᱩᱛᱟᱹᱨ ᱟᱠᱟᱱ ᱛᱟᱭᱟ ᱯᱩᱨᱟᱹ᱾ ᱚᱱᱟᱴᱟᱜ ᱠᱟᱴᱟ ᱯᱩᱨᱟᱹ ᱟᱹᱪᱩᱨ ᱩᱛᱟᱹᱨ ᱟᱠᱟᱱ ᱛᱟᱭᱟ, ᱡᱟᱦᱟᱸ ᱡᱟᱝ ᱢᱮᱱᱟᱜᱼᱟ ᱯᱩᱨᱟᱹ ᱜᱷᱟᱹᱰᱤᱡ ᱩᱛᱟᱹᱨ ᱟᱠᱟᱱ ᱛᱟᱭᱟ᱾ ᱢᱚᱛᱞᱚᱵ ᱠᱤ ᱞᱟᱹᱭᱮᱫ ᱛᱟᱦᱮᱱᱟᱠᱚ ᱠᱤ ᱡᱚᱠᱷᱚᱱ ᱥᱯᱤᱰ ᱛᱮ ᱦᱤᱡᱩᱜ ᱠᱟᱱ ᱛᱟᱦᱮᱱᱟ ᱥᱮ ᱜᱟᱹᱰᱤ, ᱩᱱᱤ ᱫᱚ ᱦᱟᱱᱟ ᱫᱷᱟᱨᱮ ᱠᱷᱚᱱᱮ ᱟᱹᱪᱩᱨᱚᱜ ᱠᱟᱱ ᱛᱟᱦᱮᱱᱟ, ᱟᱨ ᱩᱱᱤ ᱫᱚ ᱦᱚᱨ ᱠᱚᱫᱚ ᱵᱮᱥᱤ ᱵᱟᱭ ᱧᱮᱞ ᱞᱮᱫ ᱛᱟᱦᱮᱱᱟ, ᱠᱷᱟᱹᱞᱤ ᱰᱟᱭᱨᱮᱠᱴ ᱟᱹᱪᱩᱨᱚᱜ ᱠᱟᱱ ᱛᱟᱦᱮᱱᱟ᱾ ᱛᱚ ᱥᱠᱟᱨᱯᱤᱭᱳ ᱥᱮ ᱵᱚᱞᱮᱨᱳ ᱢᱤᱫᱴᱟᱝ ᱛᱟᱦᱮᱸ ᱠᱟᱱᱟ, ᱚᱱᱟ ᱫᱚ ᱟᱹᱰᱤ ᱥᱯᱤᱰ ᱛᱮ ᱛᱟᱦᱮᱸ ᱠᱟᱱ ᱛᱟᱦᱮᱱᱟ, ᱛᱚ ᱥᱚᱡᱷᱮ ᱨᱚᱯᱚᱜ ᱛᱚᱨᱟ ᱜᱚᱫ ᱠᱟᱫᱮᱭᱟ᱾ ᱟᱫᱚ ᱚᱱᱮ ᱚᱱᱟ ᱠᱚᱜᱮ ᱦᱩᱭᱩᱜᱼᱟ ᱡᱩᱫᱤ ᱟᱢ ᱧᱮᱞ ᱠᱟᱛᱮ ᱵᱟᱢ ᱯᱟᱨᱚᱢᱚᱜᱼᱟ ᱨᱳᱰ ᱠᱚ᱾ ᱛᱚ ᱦᱟᱢᱮᱥᱟ ᱫᱷᱮᱭᱟᱱ ᱯᱮ ᱠᱤ ᱨᱳᱰ ᱠᱚ ᱵᱮᱥ ᱥᱟᱺᱦᱤᱡ ᱵᱚᱱ ᱠᱨᱚᱥ ᱢᱟ, ᱛᱟᱠᱤ ᱱᱚᱝᱠᱟᱱᱟᱜ ᱜᱷᱚᱴᱱᱟ ᱠᱚ ᱵᱟᱭ ᱦᱩᱭᱩᱜ ᱢᱟ᱾ ᱵᱟᱥ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱵᱟᱫ ᱵᱟᱹᱠᱤ ᱪᱮᱱᱮᱞ ᱠᱚ ᱥᱟᱵᱥᱠᱨᱟᱭᱤᱵ ᱠᱟᱛᱟᱵᱚᱱ ᱯᱮ᱾ ᱵᱟᱭ ᱵᱟᱭ᱾